ᱡᱷᱟᱲᱜᱨᱟᱢ ᱢᱤᱭᱩᱱᱤᱥᱤᱯᱟᱞᱤᱴᱤ ᱨᱮ ᱯᱩᱭᱞᱩ ᱥᱟᱱᱛᱟᱲ ᱛᱤᱨᱞᱟᱹ ᱞᱮᱠᱟᱛᱮ ᱵᱷᱟᱭᱤᱥ ᱪᱮᱭᱟᱨᱢᱮᱱ ᱨᱮᱱᱟᱜ ᱥᱚᱯᱚᱛ ᱮ ᱦᱟᱛᱟᱣ ᱠᱮᱫᱟ ᱣᱟᱨᱰ ᱱᱚᱢᱵᱚᱨ 4 ᱨᱮᱱ ᱠᱟᱣᱩᱱᱥᱤᱞᱟᱨ ᱥᱩᱠᱷᱤ ᱥᱚᱨᱮᱱ᱾ ᱵᱟᱰᱟᱭ ᱛᱮᱱᱟᱜ ᱠᱟᱛᱷᱟ ᱠᱟᱱᱟ, ᱠᱤᱪᱷᱩ ᱫᱤᱱ ᱢᱟᱲᱟᱝ ᱜᱮ 108 ᱜᱚᱴᱟᱝ ᱢᱤᱭᱩᱱᱤᱥᱤᱯᱟᱞᱤᱴᱤ ᱨᱮ ᱵᱷᱳᱴ ᱵᱟᱪᱷᱱᱟᱣ ᱦᱩᱭ ᱞᱮᱱ ᱛᱟᱦᱮᱸ ᱠᱟᱱᱟ ᱟᱨ ᱚᱱᱟᱨᱮ ᱡᱷᱟᱲᱜᱨᱟᱢ ᱢᱤᱭᱩᱱᱤᱥᱤᱯᱟᱞᱤᱴᱤ ᱨᱮᱦᱚᱸ ᱵᱷᱳᱴ ᱵᱟᱪᱷᱱᱟᱣ ᱦᱩᱭ ᱞᱮᱱ ᱛᱟᱦᱮᱸ ᱠᱟᱱᱟ, ᱡᱟᱦᱟᱸ ᱨᱮ ᱵᱟᱨᱭᱟ ᱛᱤᱨᱞᱟᱹ ᱠᱮᱱᱰᱤᱰᱮᱴ, ᱢᱮᱱᱫᱚ ᱥᱟᱱᱛᱟᱲᱤ ᱛᱤᱨᱞᱟᱹ ᱠᱮᱱᱰᱤᱰᱮᱴ ᱦᱤᱥᱟᱹᱵ ᱛᱮᱠᱤᱱ ᱛᱤᱸᱜᱩ ᱞᱮᱱ ᱛᱟᱦᱮᱸ ᱠᱟᱱᱟ ᱟᱨ ᱥᱩᱠᱷᱤ ᱥᱚᱨᱮᱱ ᱟᱹᱰᱤ ᱵᱟᱹᱲᱛᱤ ᱵᱷᱳᱴ ᱧᱟᱢ ᱠᱟᱛᱮ ᱡᱤᱛᱠᱟᱹᱨ ᱟᱠᱟᱱᱟᱭ᱾ ᱟᱨ ᱛᱮᱦᱮᱧ ᱩᱱᱤ ᱵᱷᱟᱭᱤᱥ ᱪᱮᱭᱟᱨᱢᱮᱱ ᱨᱮᱱᱟᱜ ᱥᱚᱯᱚᱛ ᱮ ᱦᱟᱛᱟᱣ ᱠᱮᱫᱟ 4 ᱱᱚᱢᱵᱚᱨ ᱣᱟᱨᱰ ᱨᱮᱱ ᱠᱟᱣᱩᱱᱥᱤᱞᱟᱨ ᱥᱩᱠᱷᱤ ᱥᱚᱨᱮᱱ᱾ ᱱᱚᱣᱟ ᱵᱟᱵᱚᱛ ᱛᱮ ᱟᱨᱦᱚᱸ ᱡᱟᱹᱥᱛᱤ ᱥᱟᱺᱦᱤᱡ ᱵᱚᱱ ᱵᱟᱰᱟᱭᱟ, ᱚᱱᱟ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱟᱠᱟᱱᱟᱭ ᱠᱟᱱᱩ ᱥᱚᱨᱮᱱ᱾ ᱠᱟᱱᱩ, ᱡᱟᱦᱟᱸ ᱞᱮᱠᱟ ᱟᱵᱚ ᱵᱚᱱ ᱵᱟᱰᱟᱭᱟ ᱡᱮ ᱵᱷᱟᱭᱤᱥ ᱪᱮᱭᱟᱨᱢᱮᱱ ᱨᱮᱱᱟᱜ ᱥᱚᱯᱚᱛ ᱮ ᱦᱟᱛᱟᱣ ᱠᱮᱫᱟ ᱣᱟᱨᱰ ᱱᱚᱢᱵᱚᱨ 4 ᱨᱮᱱ ᱠᱟᱣᱩᱱᱥᱤᱞᱟᱨ ᱥᱩᱠᱷᱤ ᱥᱚᱨᱮᱱ, ᱟᱨ ᱱᱚᱣᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱚᱠᱚᱭ ᱚᱠᱚᱭ ᱥᱮᱴᱮᱨ ᱨᱮᱠᱚ ᱛᱟᱦᱮᱸ ᱠᱟᱱᱟ? ᱦᱮᱸ, ᱮᱠᱟᱞ ᱜᱮ ᱠᱩᱠᱢᱩᱱᱤ, ᱡᱟᱦᱟᱸᱭ ᱯᱮᱲᱟ ᱠᱚ ᱥᱮᱴᱮᱨ ᱠᱚ ᱛᱟᱦᱮᱸ ᱠᱟᱱᱟ, ᱩᱱᱤ ᱪᱮᱭᱟᱨᱢᱮᱱ, ᱩᱱᱤ ᱦᱚᱸ ᱥᱚᱯᱚᱛ ᱮ ᱦᱟᱛᱟᱣ ᱞᱮᱫᱟᱭ ᱱᱚᱣᱟ ᱪᱟᱸᱫᱳ ᱨᱮᱱᱟᱜ ᱜᱮ 18 ᱢᱟᱹᱦᱤᱛ ᱨᱮ, ᱩᱱᱤ ᱦᱚᱸ ᱪᱮᱭᱟᱨᱢᱮᱱ ᱞᱮᱠᱟᱛᱮ ᱥᱚᱯᱚᱛ ᱮ ᱦᱟᱛᱟᱣ ᱞᱮᱫᱟᱭ, ᱩᱱᱤ ᱠᱚᱵᱤᱛᱟ ᱜᱷᱳᱥ᱾ ᱟᱨ ᱱᱚᱣᱟ ᱨᱮ ᱡᱟᱦᱟᱸ ᱠᱮᱱᱰᱤᱰᱮᱴ ᱠᱤᱱ ᱦᱩᱭ ᱟᱠᱟᱱᱟ, ᱱᱤᱭᱟᱹ ᱫᱷᱟᱣ ᱪᱮᱭᱟᱨᱢᱮᱱ ᱟᱨ ᱵᱷᱟᱭᱤᱥ ᱪᱮᱭᱟᱨᱢᱮᱱ ᱵᱟᱱᱟᱨ ᱜᱮ ᱛᱤᱨᱞᱟᱹ ᱠᱤᱱ ᱦᱩᱭ ᱟᱠᱟᱱᱟ᱾ ᱟᱨ ᱢᱟᱨᱟᱝ ᱯᱮᱲᱟ ᱞᱮᱠᱟᱛᱮ ᱠᱚᱵᱤᱛᱟ ᱜᱷᱳᱥ ᱦᱚᱸᱭ ᱛᱟᱦᱮᱸ ᱠᱟᱱᱟ, ᱚᱱᱟ ᱥᱟᱶᱛᱮ ᱢᱟᱨᱮ ᱡᱟᱦᱟᱸ ᱪᱮᱭᱟᱨᱢᱮᱱ ᱛᱟᱦᱮᱸ ᱠᱟᱱᱟᱭ ᱥᱤᱵᱮᱱᱫᱨᱚ ᱵᱤᱡᱚᱭ ᱢᱚᱞᱞᱚᱫᱮᱵ, ᱩᱱᱤ ᱦᱚᱸ ᱥᱮᱞᱮᱫ ᱛᱟᱦᱮᱸ ᱠᱟᱱᱟ ᱚᱱᱟ ᱯᱨᱳᱜᱨᱟᱢ ᱨᱮ᱾ ᱚᱱᱟ ᱥᱟᱶᱛᱮ ᱱᱚᱣᱟ ᱵᱤᱱᱯᱩᱨ ᱠᱮᱱᱫᱨᱚ ᱨᱮᱱ ᱡᱟᱦᱟᱸᱭ ᱮᱢᱮᱞᱮ ᱢᱮᱱᱟᱜ ᱠᱟᱫᱮᱭᱟ ᱱᱚᱣᱟ ᱡᱷᱟᱲᱜᱨᱟᱢ ᱦᱚᱱᱚᱛ ᱨᱮᱱ, ᱩᱱᱤ ᱫᱚ ᱡᱷᱟᱲᱜᱨᱟᱢ ᱦᱚᱱᱚᱛ ᱨᱮᱱ ᱯᱨᱮᱥᱤᱰᱮᱱᱴ ᱦᱚᱸ ᱢᱮᱱᱟᱜ ᱠᱟᱫᱮᱭᱟ, ᱩᱱᱤ ᱦᱚᱸ ᱚᱸᱰᱮ ᱥᱮᱞᱮᱫ ᱛᱟᱦᱮᱸ ᱠᱟᱱᱟ᱾ ᱚᱱᱟ ᱥᱟᱶᱛᱮ ᱟᱭᱢᱟ ᱠᱟᱣᱩᱱᱥᱤᱞᱟᱨ ᱠᱚ ᱛᱟᱦᱮᱸ ᱠᱟᱱᱟ, ᱚᱱᱟ ᱥᱟᱶᱛᱮ ᱟᱨᱦᱚᱸ ᱮᱴᱟᱜ ᱟᱹᱢᱟᱹᱞᱤᱭᱟᱹ ᱠᱚᱦᱚᱸ ᱠᱚ ᱛᱟᱦᱮᱸ ᱠᱟᱱᱟ᱾ ᱟᱨ ᱱᱚᱣᱟ ᱠᱟᱹᱢᱤ ᱦᱚᱨᱟ ᱨᱮ ᱡᱚᱛᱚ ᱜᱮ ᱥᱮᱞᱮᱫ ᱠᱚ ᱛᱟᱦᱮᱸ ᱠᱟᱱᱟ᱾ ᱟᱨ ᱟᱹᱰᱤ ᱜᱟᱱ ᱜᱮ ᱥᱟᱹᱜᱩᱱ ᱫᱟᱨᱟᱢ ᱠᱮᱫᱮᱭᱟ ᱠᱚ᱾ ᱚᱱᱟ ᱥᱟᱶᱛᱮ ᱚᱱᱟ ᱦᱚᱸ ᱧᱮᱞ ᱧᱟᱢ ᱮᱱᱟ, ᱩᱱᱤ ᱠᱚ ᱪᱮᱭᱟᱨ ᱨᱮᱠᱚ ᱫᱩᱲᱩᱵ ᱠᱮᱫᱮᱭᱟ, ᱚᱱᱟ ᱩᱱᱤᱭᱟᱜ ᱢᱤᱫᱴᱟᱝ ᱥᱯᱮᱥᱟᱞ ᱢᱤᱫᱴᱟᱝ ᱠᱮᱵᱤᱱ ᱨᱮᱠᱚ ᱤᱫᱤ ᱠᱮᱫᱮᱭᱟ, ᱚᱱᱟ ᱦᱚᱸ ᱧᱮᱞ ᱧᱟᱢ ᱞᱮᱱᱟ᱾ ᱟᱨ ᱱᱚᱣᱟ ᱜᱮ ᱛᱤᱨᱞᱟᱹ ᱦᱤᱥᱟᱹᱵ ᱛᱮ ᱱᱚᱣᱟ 40 ᱥᱮᱨᱢᱟ ᱨᱮ ᱱᱚᱣᱟ ᱡᱷᱟᱲᱜᱨᱟᱢ ᱦᱚᱱᱚᱛ ᱨᱮ ᱢᱤᱫᱴᱟᱝ ᱜᱮ ᱢᱤᱭᱩᱱᱤᱥᱤᱯᱟᱞᱤᱴᱤ ᱢᱮᱱᱟᱜᱼᱟ, ᱱᱚᱣᱟ ᱡᱷᱟᱲᱜᱨᱟᱢ ᱢᱤᱭᱩᱱᱤᱥᱤᱯᱟᱞᱤᱴᱤ ᱜᱮ ᱢᱮᱱᱟᱜᱼᱟ᱾ ᱟᱨ ᱛᱤᱨᱞᱟᱹ ᱦᱤᱥᱟᱹᱵ ᱛᱮ, ᱥᱟᱱᱛᱟᱲ ᱛᱤᱨᱞᱟᱹ ᱦᱤᱥᱟᱹᱵ ᱛᱮ ᱯᱳᱭᱞᱳ ᱵᱷᱟᱭᱤᱥ ᱪᱮᱭᱟᱨᱢᱮᱱ ᱱᱩᱭ ᱥᱩᱠᱷᱤ ᱥᱚᱨᱮᱱ ᱜᱮ ᱵᱮᱱᱟᱣ ᱠᱟᱱᱟᱭ᱾ ᱱᱩᱭ ᱫᱚ 4 ᱱᱚᱢᱵᱚᱨ ᱣᱟᱨᱰ ᱨᱮᱱ ᱠᱮᱱᱰᱤᱰᱮᱴ, ᱱᱤᱭᱟᱹ ᱥᱮᱨᱢᱟ ᱜᱮ ᱯᱳᱭᱞᱳ ᱠᱮᱱᱰᱤᱰᱮᱴ ᱮ ᱵᱮᱱᱟᱣ ᱠᱟᱱᱟᱭ, ᱯᱳᱭᱞᱳ ᱠᱟᱣᱩᱱᱥᱤᱞᱟᱨ ᱵᱮᱱᱟᱣ ᱠᱟᱱᱟᱭ᱾ ᱢᱮᱱᱠᱷᱟᱱ ᱮᱱᱛᱮ ᱨᱮᱦᱚᱸ ᱢᱤᱫᱴᱟᱝ ᱟᱹᱫᱤᱵᱟᱹᱥᱤ ᱪᱮᱦᱨᱟ ᱦᱤᱥᱟᱹᱵ ᱛᱮ ᱩᱱᱤ ᱵᱷᱟᱭᱤᱥ ᱪᱮᱭᱟᱨᱢᱮᱱ ᱠᱚ ᱵᱮᱱᱟᱣ ᱠᱟᱫᱮᱭᱟ᱾ ᱟᱨ ᱪᱮᱭᱟᱨᱢᱮᱱ ᱡᱟᱦᱟᱸᱭ ᱱᱤᱛ ᱢᱮᱱᱟᱜ ᱠᱟᱫᱮᱭᱟ, ᱩᱱᱤ ᱫᱚ ᱠᱚᱵᱤᱛᱟ ᱜᱷᱳᱥ᱾ ᱟᱨ ᱱᱚᱣᱟ ᱠᱮᱱᱫᱨᱚ ᱨᱮᱱ ᱜᱮ ᱮᱢᱮᱞᱮ ᱱᱤᱛ ᱵᱤᱨᱵᱟᱦᱟ ᱦᱟᱸᱥᱫᱟ ᱢᱮᱱᱟᱭᱟ, ᱵᱟᱲᱟᱭ ᱜᱮᱭᱟᱵᱚᱱ, ᱡᱟᱦᱟᱸᱭ ᱯᱷᱤᱞᱢ ᱮᱠᱴᱨᱮᱥ ᱛᱟᱦᱮᱸ ᱠᱟᱱᱟ, ᱚᱱᱟ ᱥᱟᱶᱛᱮ ᱱᱤᱛ ᱩᱱᱤ ᱯᱷᱚᱨᱮᱥᱴ ᱢᱤᱱᱤᱥᱴᱟᱨ ᱦᱚᱸ ᱢᱮᱱᱟᱜ ᱠᱟᱫᱮᱭᱟ, ᱚᱱᱟ ᱥᱟᱶᱛᱮ ᱠᱚᱱᱡᱩᱢᱟᱨ ᱮᱯᱷᱮᱭᱟᱨᱥ ᱢᱤᱱᱤᱥᱴᱟᱨ ᱦᱚᱸ ᱢᱮᱱᱟᱜ ᱠᱟᱫᱮᱭᱟ, ᱡᱟᱦᱟᱸᱭ ᱢᱤᱱᱤᱥᱴᱟᱨ ᱚᱯᱷ ᱥᱴᱮᱴ ᱞᱮᱠᱟᱛᱮ ᱠᱟᱹᱢᱤ ᱠᱟᱱᱟ᱾ ᱮᱠᱟᱞ, ᱮᱠᱟᱞ᱾ ᱟᱨ ᱠᱟᱹᱱᱩ ᱥᱟᱶᱛᱮ ᱠᱤᱨᱤᱭᱟᱹ ᱦᱟᱛᱟᱣ ᱛᱟᱭᱚᱢ ᱥᱩᱠᱷᱤ ᱥᱚᱨᱮᱱᱟᱜ ᱪᱮᱫ ᱢᱮᱱ? ᱦᱮᱸ, ᱮᱠᱟᱞ ᱛᱮᱜᱮ, ᱮᱠᱟᱞ ᱛᱮᱜᱮ, ᱮᱠᱟᱞ ᱛᱮᱜᱮ᱾ ᱡᱟᱦᱟᱸ ᱞᱮᱠᱟ ᱥᱩᱠᱷᱤ ᱥᱚᱨᱮᱱ ᱟᱡ ᱚᱯᱷᱤᱥ ᱨᱮ ᱪᱟᱞᱟᱣ ᱛᱚᱨᱟ ᱜᱮ ᱟᱡ ᱠᱟᱹᱢᱤ ᱦᱚᱨᱟ ᱠᱚ ᱮᱛᱚᱦᱚᱵ ᱠᱟᱫᱟᱭ᱾ ᱛᱮᱦᱮᱧ ᱚᱸᱰᱮ ᱦᱚᱸ ᱟᱭᱢᱟ ᱨᱤᱯᱳᱨᱴᱟᱨ ᱠᱚᱠᱚ ᱪᱟᱞᱟᱣ ᱞᱮᱱᱟ, ᱩᱱᱤᱭᱟᱜ ᱚᱱᱟ ᱤᱱᱴᱟᱨᱵᱷᱤᱭᱩ ᱦᱚᱸᱠᱚ ᱦᱟᱛᱟᱣ ᱠᱟᱫᱟ ᱠᱚ᱾ ᱩᱱᱤ ᱡᱟᱦᱟᱸ ᱞᱮᱠᱟ ᱠᱟᱹᱢᱤ ᱦᱚᱨᱟ ᱠᱚ ᱮᱛᱚᱦᱚᱵ ᱞᱮᱫᱟ, ᱩᱱᱤ ᱨᱮᱱ ᱥᱴᱟᱯ ᱡᱟᱦᱟᱸᱭ ᱠᱚ ᱛᱟᱦᱮᱸ ᱠᱟᱱᱟ ᱚᱸᱰᱮ, ᱡᱟᱦᱟᱸ ᱛᱤᱱᱟᱹᱜ ᱜᱮ ᱥᱴᱟᱯ ᱠᱚ ᱛᱟᱦᱮᱸ ᱠᱟᱱᱟ, ᱡᱟᱦᱟᱸ ᱛᱤᱱᱟᱹᱜ ᱮᱢᱯᱞᱚᱭᱤ ᱢᱮᱱᱟᱜ ᱠᱚᱣᱟ, ᱥᱟᱱᱟᱢ ᱠᱚ ᱥᱟᱞᱟᱜ ᱠᱟᱛᱷᱟᱭ ᱨᱚᱲ ᱠᱟᱫᱟ᱾ ᱛᱤᱱᱟᱹᱜ ᱜᱟᱱ ᱰᱤᱯᱟᱨᱴᱢᱮᱱᱴ ᱢᱮᱱᱟᱜ ᱠᱚᱣᱟ, ᱰᱤᱯᱟᱨᱴᱢᱮᱱᱴ ᱦᱮᱰ ᱨᱮ ᱠᱚ ᱥᱟᱞᱟᱜ ᱦᱚᱸ ᱠᱟᱛᱷᱟᱭ ᱨᱚᱲ ᱠᱟᱫᱟ᱾ ᱚᱱᱟ ᱥᱟᱶᱛᱮ ᱩᱱᱤ ᱢᱤᱫᱴᱟᱝ ᱫᱟᱭᱤᱛᱛᱚ ᱦᱚᱸ ᱧᱟᱢ ᱠᱟᱫᱟᱭ, ᱴᱮᱠᱥ, ᱡᱟᱦᱟᱸ ᱴᱮᱠᱥ ᱰᱤᱯᱟᱨᱴᱢᱮᱱᱴ ᱢᱮᱱᱟᱜᱼᱟ, ᱴᱮᱠᱥ ᱤᱫᱤ ᱠᱟᱛᱮ ᱡᱟᱦᱟᱸ ᱠᱟᱹᱢᱤ ᱦᱚᱨᱟ ᱠᱚ ᱢᱮᱱᱟᱜᱼᱟ, ᱚᱱᱟ ᱠᱚᱦᱚᱸ ᱠᱟᱹᱢᱤ ᱦᱚᱨᱟ ᱠᱟᱫᱟᱭ᱾ ᱛᱮᱦᱮᱧ ᱚᱱᱟ ᱤᱫᱤ ᱠᱟᱛᱮ ᱚᱱᱟ ᱵᱟᱵᱚᱛ ᱛᱮ ᱢᱤᱴᱤᱝ ᱠᱚᱦᱚᱸᱭ ᱠᱚᱨᱟᱣ ᱵᱟᱲᱟ ᱠᱟᱫᱟ᱾ ᱜᱟᱯᱟ ᱠᱷᱚᱱᱟᱜ ᱚᱱᱟ ᱠᱟᱹᱢᱤ ᱠᱚᱦᱚᱸ ᱮᱛᱚᱦᱚᱵᱚᱜᱼᱟ᱾ ᱟᱨ ᱚᱱᱟ ᱤᱫᱤ ᱠᱟᱛᱮ ᱡᱟᱦᱟᱸᱭ ᱪᱮᱭᱟᱨᱢᱮᱱ ᱢᱮᱱᱟᱜ ᱠᱟᱫᱮᱭᱟ᱾ ᱟᱭᱢᱟ ᱥᱟᱨᱦᱟᱣ ᱠᱟᱹᱱᱩ᱾ ᱟᱵᱚ ᱵᱚᱱ ᱵᱟᱰᱟᱭ ᱠᱮᱜᱼᱟ, ᱡᱷᱟᱲᱜᱨᱟᱢ ᱢᱤᱭᱩᱱᱤᱥᱤᱯᱟᱞᱤᱴᱤ ᱨᱮ ᱯᱩᱭᱞᱩ 40 ᱥᱮᱨᱢᱟ ᱨᱮ ᱥᱟᱱᱛᱟᱲ ᱛᱤᱨᱞᱟᱹ ᱞᱮᱠᱟᱛᱮ ᱵᱷᱟᱭᱤᱥ ᱪᱮᱭᱟᱨᱢᱮᱱ ᱨᱮᱱᱟᱜ ᱥᱚᱯᱚᱛ ᱮ ᱦᱟᱛᱟᱣ ᱠᱮᱫᱟ ᱣᱟᱨᱰ ᱱᱚᱢᱵᱚᱨ 4 ᱨᱮᱱ ᱠᱟᱣᱩᱱᱥᱤᱞᱟᱨ ᱥᱩᱠᱷᱤ ᱥᱚᱨᱮᱱ᱾ ᱟᱨ ᱱᱚᱣᱟ ᱪᱮᱭᱟᱨᱢᱮᱱ, ᱱᱚᱣᱟ ᱡᱟᱦᱟᱸ ᱚᱠᱛᱚ ᱥᱚᱯᱚᱛ ᱜᱨᱚᱦᱚᱱ ᱠᱟᱹᱢᱤ ᱦᱚᱨᱟ ᱦᱩᱭᱩᱜ ᱠᱟᱱ ᱛᱟᱦᱮᱱᱟ, ᱢᱮᱱᱫᱚ ᱠᱤᱨᱤᱭᱟᱹ ᱦᱟᱛᱟᱣ ᱠᱟᱹᱢᱤ ᱦᱚᱨᱟ, ᱩᱱ ᱚᱠᱛᱚ ᱥᱮᱴᱮᱨ ᱨᱮᱠᱚ ᱛᱟᱦᱮᱸ ᱠᱟᱱᱟ ᱪᱮᱭᱟᱨᱢᱮᱱ ᱠᱚᱵᱤᱛᱟ ᱜᱷᱳᱥ, ᱢᱟᱨᱮ ᱪᱮᱭᱟᱨᱢᱮᱱ ᱥᱤᱵᱮᱱᱫᱨᱚ ᱵᱤᱡᱚᱭ ᱢᱟᱞᱞᱚ ᱫᱮᱵ ᱟᱨ ᱵᱤᱨᱯᱩᱨ ᱠᱮᱱᱫᱨᱚ ᱨᱮᱱ ᱮᱢᱮᱞᱮ ᱥᱟᱶᱛᱮ ᱡᱷᱟᱲᱜᱨᱟᱢ ᱦᱚᱱᱚᱛ ᱨᱮᱱ ᱴᱤᱮᱢᱥᱤ ᱯᱟᱨᱥᱮᱛ ᱫᱮᱵᱽᱱᱟᱛᱷ ᱦᱟᱸᱥᱫᱟ ᱟᱨᱦᱚᱸ ᱟᱭᱢᱟ ᱠᱟᱹᱢᱤᱭᱟᱹᱨ ᱠᱚᱜᱮ᱾